ᱫᱷᱚᱨᱚᱢ ᱫᱚ ᱵᱟᱠᱚ ᱵᱚᱫᱚᱞ ᱫᱟ, ᱵᱤᱥᱥᱟᱹᱥ ᱠᱚ ᱵᱚᱫᱚᱞ ᱫᱟ, ᱦᱮᱸ ᱥᱮ? ᱟᱫᱚ ᱱᱚᱣᱟ ᱫᱚ ᱢᱤᱫᱴᱟᱝ ᱠᱟᱛᱷᱟ ᱨᱮᱱᱟᱜ ᱠᱟᱛᱷᱟ, ᱢᱟᱱᱮ ᱠᱟᱛᱷᱟ ᱪᱮᱫ ᱤᱧ ᱞᱟᱹᱭᱟ, ᱱᱚᱣᱟᱧ ᱞᱟᱹᱭ ᱠᱟᱜ ᱜᱮ᱾ ᱠᱤᱱᱛᱩ ᱠᱟᱛᱷᱟ ᱫᱚ ᱦᱩᱭᱩᱜ ᱠᱟᱱᱟ, ᱟᱢ ᱵᱤᱥᱥᱟᱹᱥ ᱮᱢ ᱵᱚᱫᱚᱞ ᱮᱫᱟ, ᱥᱟᱵ ᱠᱟᱜ ᱢᱮ ᱟᱢ ᱢᱤᱫᱴᱟᱝ ᱡᱟᱦᱮᱨ ᱛᱷᱟᱱ ᱨᱮᱢ ᱪᱟᱞᱟᱜ ᱟᱢ, ᱡᱟᱦᱟᱸ ᱵᱤᱥᱥᱟᱹᱥ ᱮᱢ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱᱟ, ᱤᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳᱧ ᱟᱹᱜᱩ ᱟᱠᱟᱫᱟ, ᱟᱨ ᱚᱱᱟ ᱫᱚ ᱠᱟᱱᱟ ᱡᱟᱦᱟᱸ ᱱᱤᱛ ᱦᱟᱹᱵᱤᱡ ᱛᱮ ᱠᱚᱱᱴᱨᱳᱵᱷᱟᱨᱥᱤ ᱪᱟᱞᱟᱜ ᱠᱟᱱᱟ ᱤᱥᱟᱹᱭ ᱦᱚᱲ ᱠᱚ ᱛᱟᱞᱟᱨᱮ᱾ ᱟᱨ ᱩᱱᱤ ᱫᱚ ᱢᱤᱫ ᱵᱚᱭᱦᱟ ᱵᱚᱱ ᱧᱟᱢ ᱟᱠᱟᱫᱮᱭᱟ, ᱩᱱᱤᱭᱟᱜ ᱧᱩᱛᱩᱢ ᱵᱟᱹᱧ ᱵᱟᱲᱟᱭᱟ᱾ ᱮᱠᱪᱩᱭᱮᱞᱤ ᱩᱱᱤ ᱨᱤᱯᱞᱟᱭ ᱮᱢᱟᱭ ᱞᱟᱹᱜᱤᱫ ᱛᱮ ᱟᱯᱮ ᱴᱷᱮᱱ ᱱᱮᱦᱚᱨᱤᱧ ᱫᱚᱦᱚᱭᱮᱫ ᱠᱟᱱᱟ, ᱡᱟᱛᱮ ᱵᱤᱱᱟᱹ ᱥᱠᱤᱯ ᱠᱟᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱵᱚᱱ ᱧᱮᱞᱟ, ᱟᱨ ᱵᱟᱝᱠᱷᱟᱡ ᱵᱟᱵᱚᱱ ᱵᱩᱡᱷᱟᱹᱣ ᱫᱟᱲᱮᱭᱟᱜᱼᱟ ᱱᱚᱣᱟ ᱵᱷᱤᱰᱤᱭᱳ ᱪᱮᱫ ᱠᱟᱱᱟ ᱟᱨ ᱪᱮᱫ ᱫᱚ ᱵᱟᱝ ᱠᱟᱱᱟ᱾ ᱛᱮᱦᱮᱧ ᱫᱚ ᱟᱯᱮ ᱠᱚ ᱛᱟᱞᱟᱨᱮ ᱵᱷᱤᱰᱤᱭᱳᱧ ᱥᱚᱫᱚᱨᱮᱫ ᱠᱟᱱ, ᱟᱨ ᱚᱱᱟ ᱨᱮᱭᱟᱜ ᱢᱩᱞ ᱵᱤᱥᱚᱭ ᱫᱚ ᱠᱟᱱᱟ ᱱᱚᱣᱟ, ᱤᱥᱟᱹᱭ ᱦᱚᱲ ᱠᱚᱫᱚ ᱪᱮᱫ ᱠᱚ ᱪᱤᱠᱟᱹᱭᱮᱫ ᱠᱟᱱᱟ, ᱩᱱᱠᱩ ᱫᱚ ᱫᱷᱚᱨᱚᱢ ᱠᱚ ᱯᱚᱨᱤᱵᱚᱨᱛᱚᱱ ᱦᱚᱪᱚᱭᱮᱫ ᱠᱚᱣᱟ ᱥᱮ ᱫᱷᱚᱨᱚᱢ ᱠᱚ ᱠᱚᱱᱵᱷᱟᱨᱴ ᱦᱚᱪᱚᱭᱮᱫ ᱠᱚᱣᱟ᱾ ᱟᱨ ᱱᱚᱝᱠᱟᱱᱟᱜ ᱜᱷᱚᱴᱚᱱᱟ ᱫᱚ ᱵᱟᱝᱞᱟᱫᱮᱥ ᱨᱮᱦᱚᱸ ᱧᱮᱞᱚᱜᱚᱜ ᱠᱟᱱᱟ, ᱥᱮᱢ ᱴᱩ ᱥᱮᱢ ᱱᱚᱰᱮᱱᱟᱜ ᱞᱮᱠᱟ, ᱱᱚᱰᱮ ᱵᱷᱟᱨᱚᱛ ᱨᱮᱭᱟᱜ ᱞᱮᱠᱟᱜᱮ᱾ ᱟᱫᱚ ᱱᱚᱝᱠᱟ ᱢᱤᱫ ᱵᱚᱭᱦᱟᱭ ᱨᱚᱲ ᱦᱚᱪᱚ ᱠᱟᱫᱟ᱾ ᱟᱫᱚ ᱱᱚᱣᱟ ᱜᱮ ᱮᱦᱚᱵ ᱠᱷᱚᱱ ᱢᱩᱪᱟᱹᱫ ᱦᱟᱹᱵᱤᱡ ᱛᱮ ᱟᱯᱮ ᱴᱷᱮᱱ ᱱᱮᱦᱚᱨᱤᱧ ᱫᱚᱦᱚᱭᱮᱫ ᱠᱟᱱᱟ, ᱡᱟᱛᱮ ᱵᱤᱱᱟᱹ ᱥᱠᱤᱯ ᱠᱟᱛᱮ ᱵᱚᱱ ᱧᱮᱞᱟ᱾ ᱪᱮᱫᱟᱜ ᱡᱮ ᱱᱚᱣᱟ ᱫᱷᱚᱨᱚᱢ ᱯᱚᱨᱤᱵᱚᱨᱛᱚᱱ, ᱢᱮᱛᱟᱜ ᱢᱮ ᱤᱥᱟᱹᱭ ᱫᱷᱚᱨᱚᱢ ᱯᱷᱮᱞᱟᱣ ᱨᱮᱭᱟᱜ ᱢᱚᱛᱞᱚᱵ, ᱤᱥᱟᱹᱭ ᱫᱷᱚᱨᱚᱢ ᱟᱯᱱᱟᱨ ᱨᱮᱭᱟᱜ ᱵᱷᱤᱰᱤᱭᱳ ᱠᱟᱱᱟ᱾ ᱪᱮᱫ ᱞᱮᱠᱟᱛᱮ ᱩᱱᱠᱩ ᱠᱚ ᱟᱯᱱᱟᱨ ᱦᱚᱪᱚᱭᱮᱫ ᱠᱚ ᱠᱟᱱᱟ ᱟᱨ ᱚᱱᱟ ᱫᱚ ᱛᱤᱱᱟᱹᱜ ᱥᱟᱹᱨᱤᱭᱟ ᱟᱨ ᱛᱤᱱᱟᱹᱜ ᱫᱚ ᱵᱟᱝ ᱥᱟᱹᱨᱤᱭᱟ, ᱱᱤᱭᱟᱹ ᱜᱮ ᱮᱦᱚᱵ ᱠᱷᱚᱱ ᱢᱩᱪᱟᱹᱫ ᱦᱟᱹᱵᱤᱡ ᱛᱮ ᱟᱯᱮ ᱴᱷᱮᱱ ᱱᱮᱦᱚᱨ ᱛᱟᱦᱮᱱ ᱠᱟᱱᱟ, ᱡᱟᱛᱮ ᱵᱤᱱᱟᱹ ᱥᱠᱤᱯ ᱠᱟᱛᱮ ᱵᱚᱱ ᱧᱮᱞᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱫᱷᱚᱨᱚᱢ ᱫᱚ ᱵᱟᱠᱚ ᱵᱚᱫᱚᱞ ᱫᱟ, ᱵᱤᱥᱥᱟᱹᱥ ᱠᱚ ᱵᱚᱫᱚᱞ ᱫᱟ, ᱦᱮᱸ ᱥᱮ? ᱟᱫᱚ ᱱᱚᱣᱟ ᱫᱚ ᱢᱤᱫᱴᱟᱝ ᱠᱟᱛᱷᱟ ᱨᱮᱱᱟᱜ ᱠᱟᱛᱷᱟ, ᱢᱟᱱᱮ ᱠᱟᱛᱷᱟ ᱪᱮᱫ ᱤᱧ ᱞᱟᱹᱭᱟ, ᱱᱚᱣᱟᱧ ᱞᱟᱹᱭ ᱠᱟᱜ ᱜᱮ᱾ ᱠᱤᱱᱛᱩ ᱠᱟᱛᱷᱟ ᱫᱚ ᱦᱩᱭᱩᱜ ᱠᱟᱱᱟ, ᱟᱢ ᱵᱤᱥᱥᱟᱹᱥ ᱮᱢ ᱵᱚᱫᱚᱞ ᱮᱫᱟ, ᱥᱟᱵ ᱠᱟᱜ ᱢᱮ ᱟᱢ ᱢᱤᱫᱴᱟᱝ ᱡᱟᱦᱮᱨ ᱛᱷᱟᱱ ᱨᱮᱢ ᱪᱟᱞᱟᱜ ᱟᱢ, ᱡᱟᱦᱟᱸ ᱵᱤᱥᱥᱟᱹᱥ ᱮᱫ ᱛᱟᱦᱮᱸᱫ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱚᱱᱟ ᱯᱟᱹᱛᱭᱟᱹᱣ ᱟᱢᱮᱢ ᱵᱟᱹᱜᱤᱭᱟᱜ ᱠᱟᱱᱟ᱾ ᱦᱮᱸ, ᱚᱱᱟ ᱯᱟᱹᱛᱭᱟᱹᱣ ᱮᱢ ᱵᱟᱹᱜᱤᱭᱟᱜ ᱠᱟᱱᱟ᱾ ᱟᱫᱚ ᱡᱟᱦᱮᱨ ᱛᱷᱟᱱ ᱨᱮ ᱵᱟᱝ ᱪᱟᱞᱟᱣ ᱞᱮᱱᱠᱷᱟᱱ ᱪᱮᱫ ᱫᱷᱚᱨᱚᱢ ᱵᱚᱫᱚᱞᱚᱜ ᱠᱟᱱᱟ? ᱥᱮ ᱟᱞᱮ ᱠᱷᱨᱤᱥᱴᱟᱱ ᱫᱷᱚᱨᱚᱢ ᱞᱮ ᱟᱯᱱᱟᱨ ᱠᱟᱜ ᱫᱚ ᱪᱮᱫ ᱟᱞᱮ ᱢᱚᱱ ᱞᱮ ᱟᱹᱪᱩᱨ ᱠᱟᱫᱟ? ᱛᱚᱵᱮ ᱟᱢ ᱱᱚᱣᱟ ᱨᱮ ᱠᱷᱟᱹᱴᱤ ᱞᱮᱠᱟᱛᱮ ᱟᱢ ᱵᱟᱰᱟᱭ ᱦᱚᱪᱚ ᱢᱮ ᱞᱟᱹᱜᱤᱫ ᱛᱮ ᱤᱧ ᱦᱟᱹᱡᱤᱨ ᱜᱮ ᱢᱤᱱᱟᱹᱧᱟ᱾ ᱟᱨ ᱪᱮᱫᱟᱜ ᱡᱮ ᱟᱢ ᱟᱨ ᱵᱟᱝᱠᱷᱟᱡ ᱵᱟᱢ ᱵᱩᱡᱷᱟᱹᱣ ᱫᱟᱲᱮᱭᱟᱜᱼᱟ᱾ ᱟᱫᱚ ᱦᱮᱸ, ᱟᱢ ᱚᱠᱟᱴᱟᱜ ᱮᱢ ᱨᱚᱲ ᱦᱚᱪᱚᱭᱮᱫ ᱠᱟᱱ, ᱱᱚᱣᱟ ᱠᱟᱛᱷᱟ ᱠᱟᱨᱮᱠᱴ ᱜᱮᱭᱟ᱾ ᱪᱮᱫᱟᱜ ᱡᱮ ᱟᱞᱮ ᱫᱚ ᱫᱷᱚᱨᱚᱢ ᱫᱚ ᱵᱟᱞᱮ ᱵᱚᱫᱚᱞ ᱠᱟᱫᱟ, ᱵᱤᱪᱠᱚᱢ ᱟᱞᱮ ᱫᱚ ᱢᱚᱱ ᱞᱮ ᱟᱹᱪᱩᱨ ᱠᱟᱫᱟ, ᱢᱚᱱ᱾ ᱟᱨ ᱢᱚᱱ ᱫᱚ ᱪᱮᱫ ᱞᱮᱠᱟᱛᱮ? ᱡᱟᱦᱮᱨ ᱛᱷᱟᱱ ᱨᱮ ᱥᱮᱱ ᱠᱟᱛᱮ ᱟᱞᱮ ᱫᱚ ᱢᱟᱨᱟᱝ ᱵᱩᱨᱩ ᱴᱷᱮᱡ ᱥᱮ ᱟᱢ ᱢᱚᱬᱮ ᱠᱚ ᱛᱩᱨᱩᱭ ᱠᱚ ᱟᱨ ᱪᱤᱞᱤ ᱠᱚ ᱦᱟᱸᱜ ᱟᱯᱮ ᱯᱮ ᱧᱩᱢᱮᱫ ᱠᱚ, ᱟᱞᱮ ᱫᱚ ᱤᱥᱟᱹᱱ ᱩᱱᱠᱩ ᱵᱟᱞᱮ ᱧᱩᱢ ᱠᱚᱣᱟ᱾ ᱪᱮᱫᱟᱜ ᱡᱮ ᱟᱞᱮ ᱫᱚ ᱚᱱᱟ ᱠᱷᱚᱡ ᱞᱮ ᱚᱪᱚᱜ ᱠᱟᱱᱟᱞᱮ᱾ ᱟᱫᱚ ᱤᱧ ᱢᱟ ᱟᱢᱤᱧ ᱢᱮᱛᱟᱢ ᱠᱟᱱ, ᱟᱞᱮ ᱫᱚ ᱢᱚᱱ ᱞᱮ ᱟᱹᱪᱩᱨ ᱠᱟᱫᱟ, ᱢᱚᱛᱞᱚᱵ ᱢᱚᱱ ᱞᱮ ᱯᱷᱮᱨᱟᱣ ᱠᱟᱫᱟ, ᱢᱚᱱ ᱞᱮ ᱵᱚᱫᱚᱞ ᱟᱠᱟᱫᱟ, ᱢᱮᱱᱠᱷᱟᱱ ᱫᱷᱚᱨᱚᱢ ᱫᱚ ᱵᱟᱝ᱾ ᱪᱮᱫᱟᱜ ᱡᱮ ᱵᱤᱥᱮᱥ ᱠᱟᱛᱮ ᱵᱚᱱ ᱧᱮᱞ ᱞᱮᱠᱷᱟᱱ ᱟᱢ ᱚᱠᱟᱴᱟᱜ ᱨᱮ ᱢᱚᱱ ᱢᱮᱱᱟᱜ ᱛᱟᱢ, ᱟᱢᱟᱜ ᱢᱚᱱ ᱡᱩᱫᱤᱢ ᱯᱟᱞᱴᱟᱣ ᱟᱠᱟᱫ ᱠᱷᱟᱡ, ᱟᱢ ᱚᱠᱟᱴᱟᱜ ᱨᱮ ᱢᱚᱱ ᱢᱮᱱᱟᱜ ᱛᱟᱢᱟ, ᱚᱱᱟ ᱨᱮᱜᱮ ᱨᱮ ᱞᱮᱠᱟᱛᱮ ᱢᱚᱱᱮᱢ ᱟᱹᱪᱩᱨ ᱠᱟᱜ ᱛᱟᱢ, ᱚᱱᱟ ᱨᱮ ᱞᱮᱠᱟᱛᱮ ᱫᱷᱚᱨᱚᱢ ᱨᱮᱦᱚᱸ ᱢᱮᱱᱟᱢᱟ᱾ ᱟᱫᱚ ᱴᱷᱤᱠ ᱚᱱᱠᱟ ᱞᱮᱠᱟ ᱛᱮᱜᱮ ᱟᱞᱮ ᱚᱠᱟᱴᱟᱜ ᱨᱮ ᱢᱚᱱ ᱞᱮ ᱟᱹᱪᱩᱨ ᱟᱠᱟᱫ, ᱚᱱᱟ ᱨᱮ ᱞᱮᱠᱟᱛᱮ ᱟᱞᱮ ᱫᱚ ᱫᱷᱚᱨᱚᱢ ᱨᱮ ᱢᱮᱱᱟᱜ ᱞᱮᱭᱟ᱾ ᱪᱮᱫᱟᱜ ᱡᱮ ᱟᱞᱮ ᱡᱩᱫᱤ ᱡᱤᱥᱩ ᱢᱟᱹᱥᱤ ᱨᱮᱞᱮ ᱯᱟᱹᱛᱭᱟᱹᱣ ᱟᱠᱟᱱ ᱠᱷᱟᱡ, ᱛᱚᱵᱮ ᱚᱱᱟ ᱠᱟᱱ ᱜᱮᱭᱟ ᱢᱚᱱ ᱵᱚᱫᱚᱞ ᱥᱮ ᱢᱚᱱ ᱟᱹᱪᱩᱨ ᱫᱚ᱾ ᱟᱫᱚ ᱟᱢ ᱦᱚᱸ ᱤᱧᱤᱧ ᱢᱮᱛᱟᱢ ᱠᱟᱱᱟ, ᱡᱩᱫᱤ ᱢᱚᱱᱮᱢ ᱟᱹᱪᱩᱨᱮᱫ ᱠᱟᱱ ᱠᱷᱟᱡ, ᱡᱤᱥᱩᱭ ᱢᱮᱱᱮᱫ ᱠᱟᱱᱟ, "ᱤᱧ ᱜᱮ ᱦᱚᱨ ᱛᱮ, ᱥᱟᱹᱨᱤ ᱛᱮ ᱟᱨ ᱡᱤᱭᱚᱱ ᱫᱚ, ᱤᱧ ᱵᱟᱝᱠᱷᱟᱱ ᱚᱠᱚᱭ ᱦᱚᱸ ᱥᱮᱨᱢᱟ ᱨᱮ ᱵᱟᱵᱟ ᱴᱷᱮᱱ ᱫᱚ ᱚᱠᱚᱭ ᱦᱚᱸ ᱵᱟᱠᱚ ᱥᱮᱴᱮᱨ ᱫᱟᱲᱮᱭᱟᱜᱼᱟ᱾" ᱟᱫᱚ ᱟᱢ ᱡᱩᱫᱤᱢ ᱢᱮᱱᱮᱫ ᱠᱟᱱ ᱠᱷᱟᱡ ᱡᱮ ᱤᱧ ᱫᱚ ᱥᱮᱨᱢᱟ ᱛᱮᱧ ᱵᱚᱞᱚᱜᱼᱟ ᱢᱤᱫ ᱫᱤᱱ ᱦᱤᱞᱳᱜ, ᱡᱩᱫᱤ ᱥᱮᱨᱢᱟ ᱛᱮᱢ ᱪᱟᱞᱟᱜ ᱠᱷᱟᱡ ᱫᱚ, ᱛᱚᱵᱮ ᱱᱤᱛ ᱵᱷᱳᱨ ᱜᱮ ᱟᱢ ᱫᱚ ᱥᱚᱢᱚᱭ ᱢᱮᱱᱟᱜ ᱛᱟᱢᱟ᱾ ᱥᱟᱹᱨᱤᱭᱟᱜ ᱛᱮ ᱵᱟᱰᱟᱭ ᱞᱟᱹᱜᱤᱫ ᱛᱮ ᱟᱢ ᱡᱤᱥᱩ ᱢᱟᱹᱥᱤ ᱨᱮ ᱯᱟᱹᱛᱭᱟᱹᱣ ᱦᱩᱭᱩᱜ ᱡᱟᱹᱨᱩᱲ ᱛᱟᱢᱟ᱾ ᱡᱩᱫᱤ ᱡᱤᱥᱩ ᱢᱟᱹᱥᱤ ᱨᱮᱢ ᱯᱟᱹᱛᱭᱟᱹᱣ ᱞᱮᱱ ᱠᱷᱟᱡ, ᱟᱢ ᱥᱟᱹᱨᱤ ᱜᱮ ᱟᱢ ᱚᱱᱟ ᱰᱟᱦᱟᱨ ᱨᱮᱢ ᱥᱮᱴᱮᱨᱚᱜᱼᱟ, ᱡᱟᱦᱟᱸ ᱫᱚ ᱥᱟᱹᱨᱤᱭᱟᱜ ᱠᱟᱱ᱾ ᱟᱨ ᱱᱚᱣᱟ ᱠᱟᱛᱷᱟ ᱞᱮᱠᱟᱛᱮ ᱟᱞᱮ ᱫᱚ ᱥᱟᱹᱨᱤ ᱜᱮ ᱟᱞᱮ ᱫᱚᱞᱮ ᱢᱚᱱ ᱞᱮ ᱟᱹᱪᱩᱨ ᱟᱠᱟᱫᱟ᱾ ᱪᱮᱫᱟᱜ ᱡᱮ ᱟᱞᱮ ᱫᱚ ᱞᱟᱦᱟ ᱫᱚ ᱢᱟᱨᱮ ᱥᱚᱢᱟᱡᱽ ᱨᱮᱞᱮ ᱛᱟᱦᱮᱸ ᱠᱟᱱᱟ, ᱟᱨ ᱢᱟᱨᱮ ᱥᱚᱢᱟᱡᱽ ᱨᱮ ᱢᱚᱛᱞᱚᱵ ᱫᱚ ᱢᱟᱱᱮ ᱤᱧ ᱡᱟᱱᱟᱢ ᱠᱟᱹᱱᱟᱹᱧ ᱚᱱᱟ ᱨᱮᱜᱮ, ᱚᱱᱟ ᱤᱭᱟᱹ ᱛᱮᱜᱮᱧ ᱢᱮᱱᱮᱫ ᱠᱟᱱᱟ᱾ ᱢᱮᱱᱠᱷᱟᱱ ᱯᱟᱹᱦᱤᱞ ᱠᱷᱚᱡ ᱜᱮ ᱢᱮᱱᱟᱜᱼᱟ ᱤᱥᱟᱹᱭ ᱫᱷᱚᱨᱚᱢ ᱫᱚ, ᱯᱟᱹᱦᱤᱞ ᱠᱷᱚᱡ ᱜᱮ, ᱢᱮᱱᱠᱷᱟᱱ ᱵᱟᱝ ᱵᱟᱲᱟᱭ ᱠᱷᱟᱹᱛᱤᱨ ᱛᱮ ᱟᱵᱚ ᱫᱚ ᱦᱟᱱᱛᱮ ᱱᱟᱛᱮ ᱵᱚᱱ ᱪᱟᱞᱟᱣ ᱞᱮᱱᱟ ᱵᱚᱱ᱾ ᱟᱢᱮ ᱢᱮᱱ ᱦᱚᱪᱚᱭᱮᱫ ᱠᱟᱱ ᱠᱷᱟᱡ ᱫᱚ ᱟᱫᱚ ᱦᱮᱸ ᱠᱟᱱ ᱜᱮᱭᱟ, ᱦᱚᱸᱜᱼᱚ ᱱᱟ ᱠᱟᱱ ᱜᱮᱭᱟ ᱢᱚᱱ ᱟᱹᱪᱩᱨ ᱫᱚ᱾ ᱟᱫᱚ ᱢᱚᱱ ᱟᱹᱪᱩᱨ ᱠᱟᱛᱮ ᱨᱮᱦᱚᱸ ᱡᱩᱫᱤ ᱟᱞᱮ ᱚᱱᱟ ᱨᱮᱜᱮ ᱞᱮ ᱛᱟᱦᱮᱱᱟ, ᱛᱚᱵᱮ ᱟᱞᱮ ᱡᱟᱹᱨᱩᱲ ᱜᱮ ᱤᱥᱚᱨ ᱵᱟᱵᱟᱭ ᱥᱟᱹᱡᱟᱹᱭ ᱞᱮᱭᱟ᱾ ᱟᱫᱚ ᱱᱚᱣᱟ ᱤᱥᱟᱹᱱ ᱟᱢ ᱠᱷᱟᱹᱴᱤ ᱞᱮᱠᱟᱛᱮ ᱵᱟᱰᱟᱭ ᱠᱟᱜ ᱢᱮ᱾ ᱟᱫᱚ ᱱᱚᱣᱟ ᱠᱟᱛᱷᱟ ᱤᱧ ᱟᱢᱤᱧ ᱢᱮᱛᱟᱜ ᱢᱮ, ᱟᱨ ᱵᱟᱝᱠᱷᱟᱱ ᱢᱮᱱᱟ ᱦᱟᱸᱜ ᱱᱩᱭ ᱤᱥᱟᱹᱭ ᱦᱚᱪᱚᱭᱮᱫᱤᱧ ᱠᱟᱱᱟ᱾ ᱤᱥᱟᱹᱭ ᱦᱚᱪᱚᱭ ᱨᱮᱭᱟᱜ ᱢᱚᱛᱞᱚᱵ ᱫᱚ ᱵᱟᱝ ᱠᱟᱱᱟ᱾ ᱟᱢ ᱡᱩᱫᱤ ᱩᱱᱤ ᱨᱮᱢ ᱯᱟᱹᱛᱭᱟᱹᱣ ᱠᱟᱱ ᱠᱷᱟᱡ, ᱛᱚᱵᱮ ᱟᱢ ᱫᱚ ᱢᱚᱱ ᱟᱹᱪᱩᱨ ᱛᱟᱢ᱾ ᱟᱨ ᱢᱚᱱ ᱫᱚ ᱪᱮᱫ ᱞᱮᱠᱟᱛᱮᱢ ᱟᱹᱪᱩᱨᱟ? ᱟᱢ ᱫᱚ ᱞᱟᱹᱲᱦᱟᱹᱭ, ᱡᱷᱚᱜᱽᱲᱟ, ᱦᱤᱝᱥᱟᱹ, ᱚᱯᱛᱟ, ᱨᱮᱴᱷᱟ ᱨᱮᱴᱷᱤ, ᱥᱟᱭᱜᱟ ᱠᱟᱛᱷᱟ, ᱵᱮᱢᱟᱱᱚᱛ ᱟᱨ ᱟᱸᱫᱷᱟ ᱯᱟᱹᱛᱭᱟᱹᱣ ᱠᱷᱚᱡ ᱟᱢ ᱥᱟᱦᱟ ᱨᱮ ᱛᱟᱦᱮᱱ ᱢᱮ᱾ ᱚᱱᱟ ᱠᱟᱱ ᱜᱮᱭᱟ ᱢᱚᱱ ᱟᱹᱪᱩᱨ ᱫᱚ᱾ ᱤᱧ ᱢᱮᱱᱮᱫ ᱠᱟᱱᱟ, ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱫᱚᱭ ᱡᱤᱥᱩ ᱢᱟᱹᱥᱤ ᱠᱟᱱᱟᱭ᱾ ᱪᱮᱫᱟᱜ ᱡᱮ ᱡᱤᱥᱩ ᱢᱟᱹᱥᱤ ᱫᱚ ᱤᱥᱚᱨ ᱠᱟᱱᱟᱭ ᱟᱨ ᱡᱤᱥᱩ ᱢᱟᱹᱥᱤ ᱫᱚ ᱚᱠᱟᱴᱟᱜ ᱫᱷᱚᱨᱚᱢ ᱨᱮᱱ ᱜᱮ ᱵᱟᱝ ᱠᱟᱱᱟᱭ᱾ ᱢᱮᱱᱠᱷᱟᱱ ᱢᱟᱱᱣᱟ ᱜᱮ ᱠᱷᱨᱤᱥᱴᱟᱱ ᱫᱷᱚᱨᱚᱢ ᱠᱚ ᱧᱩᱛᱩᱢ ᱠᱟᱫᱟ, ᱢᱟᱱᱣᱟ ᱜᱮ ᱠᱷᱨᱤᱥᱴᱟᱱ ᱫᱷᱚᱨᱚᱢ ᱠᱚ ᱨᱮᱦᱮᱫ ᱦᱚᱴᱚ ᱠᱟᱫᱟ᱾ ᱟᱞᱮ ᱫᱚ ᱫᱷᱚᱨᱚᱢ ᱫᱚ ᱵᱟᱞᱮ ᱵᱚᱫᱚᱞ ᱠᱟᱫᱟ, ᱵᱤᱡᱽ ᱠᱚᱢ ᱟᱞᱮ ᱫᱚ ᱢᱚᱱ ᱞᱮ ᱟᱹᱪᱩᱨ ᱠᱟᱫᱟ᱾ ᱦᱤᱝᱥᱟᱹ, ᱨᱟᱸᱜᱟᱣ, ᱚᱯᱛᱟ, ᱨᱮᱴᱷᱟ ᱨᱮᱴᱷᱤ, ᱵᱮᱢᱟᱱᱚᱛ ᱟᱨ ᱟᱭᱢᱟ ᱠᱟᱹᱭᱡᱟᱹ ᱠᱚ ᱛᱟᱦᱮᱸ ᱠᱟᱱ, ᱦᱚᱸᱜᱼᱚ ᱱᱟ ᱜᱮ ᱢᱟᱱᱮ ᱪᱷᱚᱲ ᱫᱮᱣᱟᱭ ᱫᱚ ᱡᱟᱹᱨᱩᱲ ᱠᱟᱱᱟ᱾ ᱢᱮᱛᱟᱜ ᱢᱮ, ᱡᱤᱥᱩ ᱢᱟᱹᱥᱤ ᱫᱚ ᱥᱩᱞᱩᱠ ᱮ ᱟᱹᱜᱩ ᱦᱚᱴᱚ ᱠᱟᱫᱟ ᱟᱨ ᱥᱩᱞᱩᱠ ᱮ ᱮᱢ ᱦᱚᱴᱚ ᱟᱠᱟᱫ ᱵᱚᱱᱟ᱾ ᱟᱨ ᱡᱤᱥᱩ ᱢᱟᱹᱥᱤ ᱫᱚ ᱫᱟᱭᱟᱭ ᱵᱮᱵᱚᱦᱟᱨ ᱟᱠᱟᱫᱟᱭ᱾ ᱟᱨ ᱩᱱᱤ ᱫᱚ ᱤᱥᱚᱨ ᱦᱩᱭ ᱠᱟᱛᱮ ᱨᱮᱦᱚᱸ ᱩᱱᱤ ᱫᱚ ᱪᱮᱫ ᱮ ᱪᱤᱠᱟ ᱠᱮᱫᱟᱭ? ᱢᱟᱱᱣᱟ ᱨᱮ ᱞᱮᱠᱟᱛᱮ ᱥᱚᱵᱷᱟᱵ ᱠᱟᱛᱮ ᱜᱮ ᱩᱱᱤ ᱫᱚ ᱢᱟᱱᱣᱟ ᱠᱚᱴᱷᱮᱱ ᱠᱷᱚᱱ ᱩᱱᱤ ᱫᱚ ᱠᱚᱪᱞᱚᱱᱮ ᱡᱚᱢ ᱠᱮᱫᱟ, ᱛᱷᱩ ᱠᱷᱟᱨᱟ ᱦᱚᱪᱚᱭᱮᱱᱟ, ᱫᱟᱞ ᱠᱮᱫᱮᱭᱟ ᱠᱚ, ᱵᱤᱪᱟᱹᱨ ᱠᱮᱫᱮᱭᱟ ᱠᱚ, ᱟᱨ ᱠᱨᱩᱥ ᱠᱟᱴ ᱨᱮ ᱟᱠᱟ ᱠᱟᱛᱮ ᱩᱱᱤ ᱠᱚ ᱠᱷᱤᱞ ᱡᱟᱞᱟᱫ ᱠᱮᱫᱮᱭᱟ᱾ ᱪᱮᱫᱟᱜ ᱡᱮ ᱩᱱᱤ ᱫᱚ ᱤᱥᱚᱨ ᱠᱟᱱᱟᱭ, ᱟᱨ ᱵᱟᱝᱠᱷᱟᱱ ᱤᱥᱚᱨ ᱦᱩᱭ ᱠᱟᱛᱮ ᱨᱮ ᱡᱩᱫᱤ ᱩᱱᱤ ᱫᱟᱞ ᱦᱚᱪᱚ ᱠᱚᱣᱟᱭ ᱥᱮ, ᱢᱩᱴᱷᱟᱹ ᱛᱮ ᱵᱟᱭ ᱫᱟᱞ ᱦᱚᱪᱚ ᱠᱚᱣᱟ᱾ ᱪᱮᱫᱟᱜ ᱡᱮ ᱢᱟᱱᱣᱟ ᱢᱩᱴᱷᱟᱹᱱ ᱨᱮ ᱞᱮᱠᱟᱛᱮ ᱩᱱᱤ ᱫᱚᱭ ᱫᱷᱟᱹᱨᱛᱤ ᱛᱮ ᱦᱮᱡ ᱞᱮᱱᱟ, ᱡᱮᱢᱚᱱ ᱢᱟᱱᱣᱟ ᱨᱮ ᱞᱮᱠᱟᱛᱮ ᱩᱱᱤ ᱦᱮᱱᱚᱥᱛᱟᱭ ᱡᱚᱢ, ᱟᱨ ᱢᱟᱱᱣᱟ ᱨᱮ ᱞᱮᱠᱟᱛᱮ ᱩᱱᱤ ᱫᱚᱭ ᱫᱟᱞ ᱦᱚᱪᱚᱜ ᱟᱭ, ᱛᱚᱞ ᱦᱚᱪᱚᱜ ᱟᱭ, ᱟᱨᱮ ᱱᱤᱥᱲᱟᱹ ᱦᱚᱪᱚᱜ ᱟᱭ᱾ ᱚᱱᱟ ᱠᱷᱟᱹᱛᱤᱨ ᱛᱮᱜᱮ ᱥᱮ ᱜᱚᱜᱚ ᱢᱟᱹᱨᱤᱭᱟᱹᱢ ᱠᱷᱚᱱᱮ ᱡᱟᱱᱟᱢ ᱞᱮᱱᱟ, ᱟᱨ ᱩᱱᱤ ᱨᱮᱱ ᱟᱡ ᱜᱚᱜᱚ ᱟᱡ ᱵᱟᱵᱟ ᱡᱳᱥᱮᱯ ᱟᱨ ᱢᱟᱹᱨᱤᱭᱟᱹ ᱠᱷᱚᱱ ᱡᱤᱥᱩ ᱢᱟᱹᱥᱤ ᱫᱚᱭ ᱡᱟᱱᱟᱢ ᱟᱠᱟᱱᱟᱭ᱾ ᱚᱸᱰᱮᱱ ᱥᱟᱱᱛᱟᱲ ᱥᱟᱞᱟᱜ ᱤᱧ ᱨᱚᱯᱚᱲ ᱠᱟᱱᱟ, ᱚᱸᱰᱮ ᱪᱮᱫ ᱫᱷᱚᱨᱚᱢ ᱠᱚ ᱢᱟᱱᱟᱣ ᱵᱟᱛᱟᱣᱟ ᱮᱵᱚᱝ ᱚᱸᱰᱮ ᱱᱤᱛᱚᱜ ᱦᱚᱸ ᱪᱮᱫ ᱞᱮᱠᱟ ᱠᱟᱛᱮ ᱠᱚ ᱠᱷᱨᱤᱥᱪᱟᱱᱮᱫ ᱠᱚᱣᱟ, ᱢᱟᱱᱮ ᱥᱮᱢ ᱯᱚᱫᱽᱫᱷᱚᱛᱤ, ᱟᱵᱚ ᱱᱚᱰᱮ ᱪᱮᱫ ᱞᱮᱠᱟ ᱚᱸᱰᱮ ᱦᱚᱸ ᱚᱱᱠᱟ᱾ ᱛᱚᱵᱮ ᱚᱸᱰᱮᱱ ᱵᱟᱝᱞᱟᱫᱮᱥ ᱥᱟᱱᱛᱟᱲ ᱠᱚᱣᱟᱜ ᱩᱱᱠᱩᱣᱟᱜ ᱢᱤᱫᱴᱟᱝ ᱜᱮ ᱟᱥᱟ ᱵᱷᱚᱨᱥᱟ, ᱩᱱᱠᱩ ᱫᱚᱠᱚ ᱞᱟᱹᱭ ᱦᱚᱪᱚᱭᱮᱫᱟ ᱟᱯᱮ ᱤᱱᱰᱤᱭᱟ ᱥᱮᱫ ᱞᱮ ᱠᱚᱭᱚᱜ ᱟᱠᱟᱫᱟ᱾ ᱱᱚᱝᱠᱟᱱᱟᱜ ᱯᱚᱨᱤᱥᱛᱷᱤᱛᱤ ᱜᱮ ᱧᱮᱞᱚᱜ ᱠᱟᱱᱟ᱾ ᱱᱚᱰᱮ ᱪᱮᱫ ᱞᱮᱠᱟ ᱦᱩᱭᱩᱜ ᱠᱟᱱᱟ, ᱚᱱᱠᱟ ᱜᱮ ᱵᱟᱝᱞᱟᱫᱮᱥ ᱨᱮ ᱦᱩᱭᱩᱜ ᱠᱟᱱᱟ᱾ ᱢᱮᱱᱠᱷᱟᱱ ᱵᱟᱝᱞᱟᱫᱮᱥ ᱨᱮᱱ ᱦᱚᱲ ᱠᱚ ᱪᱮᱫ ᱠᱚ ᱢᱮᱱᱮᱫ ᱠᱟᱱᱟ, ᱟᱯᱮ ᱚᱸᱰᱮᱱ ᱠᱚ ᱴᱷᱤᱠᱚᱜ ᱯᱮ, ᱚᱸᱰᱮᱱ ᱠᱚ ᱠᱮᱴᱮᱡ ᱯᱮ, ᱡᱮᱢᱚᱱ ᱱᱚᱰᱮ ᱪᱮᱫ ᱞᱮᱠᱟ ᱟᱞᱮ ᱵᱟᱝᱞᱟᱫᱮᱥ ᱨᱮᱦᱚᱸ ᱤᱥᱟᱹᱭ ᱫᱷᱚᱨᱚᱢ ᱠᱚ ᱯᱚᱨᱤᱵᱚᱨᱛᱚᱱ ᱦᱚᱪᱚᱭᱮᱫ ᱠᱚᱣᱟ, ᱤᱥᱟᱹᱭ ᱫᱷᱚᱨᱚᱢ ᱠᱚ ᱦᱟᱢᱮᱴ ᱦᱚᱪᱚᱭᱮᱫ ᱠᱚ ᱟᱨ ᱤᱥᱟᱹᱭ ᱫᱷᱚᱨᱚᱢ ᱠᱚ ᱟᱯᱱᱟᱨ ᱦᱚᱪᱚᱭᱮᱫ ᱠᱚᱣᱟ, ᱡᱮᱢᱚᱱ ᱟᱯᱮ ᱚᱸᱰᱮ ᱯᱮ ᱠᱮᱴᱮᱡ ᱞᱮᱠᱷᱟᱡ ᱟᱞᱮ ᱱᱚᱰᱮ ᱛᱟᱜᱽᱲᱟ ᱛᱟᱦᱮᱱ, ᱢᱚᱛᱞᱚᱵ ᱠᱮᱴᱮᱡ ᱛᱟᱦᱮᱱ, ᱡᱮᱢᱚᱱ ᱚᱸᱰᱮ ᱠᱷᱚᱱ ᱜᱮ ᱟᱞᱮ ᱦᱚᱸ ᱥᱟᱦᱚᱥ ᱥᱮ ᱫᱤᱞ ᱞᱮ ᱧᱟᱢ᱾ ᱱᱚᱣᱟ ᱠᱟᱛᱷᱟ ᱵᱟᱝᱞᱟᱫᱮᱥ ᱨᱮᱱ ᱠᱚ ᱨᱚᱲᱮᱫ ᱠᱟᱱᱟ᱾ ᱪᱮᱫᱟᱜ ᱡᱮ ᱟᱢᱟᱜ ᱨᱚᱲ ᱨᱮ ᱞᱮᱠᱟ ᱛᱮᱜᱮ ᱤᱧᱤᱧ ᱢᱮᱱᱮᱫ ᱠᱟᱱᱟ, ᱪᱮᱫᱟᱜ ᱡᱮ ᱟᱢ ᱫᱚᱢ ᱦᱟᱸᱰᱮᱢ ᱪᱟᱞᱟᱣ ᱞᱮᱱᱟᱢ ᱥᱮ ᱦᱟᱸᱰᱮ ᱥᱮᱱ ᱦᱮᱡ ᱠᱟᱛᱮ ᱟᱢ ᱫᱚᱢ ᱨᱚᱲ ᱠᱟᱫᱟᱢ᱾ ᱪᱮᱫᱟᱜ ᱡᱮ ᱵᱟᱝᱞᱟᱫᱮᱥ ᱨᱮ ᱥᱮᱱ ᱠᱟᱛᱮ ᱟᱢ ᱫᱚ ᱩᱱᱠᱩ ᱛᱩᱞᱩᱡ ᱮᱢ ᱜᱟᱞᱢᱟᱨᱟᱣ ᱦᱮᱡ ᱟᱠᱟᱱᱟ, ᱩᱱᱠᱩ ᱠᱚ ᱨᱚᱲ ᱟᱠᱟᱫᱟ ᱡᱮ ᱥᱟᱹᱨᱤᱜᱮ ᱤᱥᱟᱹᱭ ᱦᱚᱲ ᱫᱚ ᱱᱚᱰᱮ ᱠᱚ ᱫᱷᱚᱨᱚᱢ ᱠᱚ ᱯᱚᱨᱤᱵᱚᱨᱛᱚᱱ ᱦᱚᱪᱚᱭᱮᱫ ᱠᱚᱣᱟ᱾ ᱟᱫᱚ ᱟᱢ ᱦᱚᱸ ᱚᱸᱰᱮᱱᱟᱜ ᱠᱟᱛᱷᱟ ᱞᱮᱠᱟᱛᱮᱢ ᱵᱟᱰᱟᱭᱟ, ᱟᱨ ᱚᱱᱟ ᱤᱭᱟᱹᱛᱮ ᱤᱧ ᱦᱚᱸᱧ ᱢᱮᱛᱟᱢ ᱠᱟᱱᱟ, ᱩᱱᱠᱩ ᱡᱟᱦᱟᱸ ᱠᱚ ᱨᱚᱲᱮᱫ ᱠᱟᱱ ᱵᱟᱝᱞᱟᱫᱮᱥ ᱨᱮᱱ ᱦᱚᱲ, ᱩᱱᱠᱩ ᱫᱚ ᱵᱷᱩᱞᱟᱜ ᱜᱮᱠᱚ ᱨᱚᱲ ᱠᱟᱫᱟ᱾ ᱪᱮᱫᱟᱜ ᱤᱧ ᱢᱮᱱᱮᱫ ᱠᱟᱱᱟ? ᱪᱮᱫᱟᱜ ᱡᱮ ᱩᱱᱠᱩ ᱫᱚ ᱫᱷᱚᱨᱚᱢ ᱫᱚ ᱵᱟᱠᱚ ᱵᱚᱫᱚᱞ ᱟᱠᱟᱫᱟ, ᱵᱤᱪ ᱠᱚᱢ ᱩᱱᱠᱩ ᱫᱚ ᱢᱚᱱ ᱠᱚ ᱵᱚᱫᱚᱞ ᱟᱠᱟᱫᱟ᱾ ᱟᱨ ᱢᱚᱱ ᱠᱚ ᱵᱚᱫᱚᱞ ᱞᱮᱠᱷᱟᱡ ᱟᱢ ᱡᱟᱹᱨᱩᱲ ᱜᱮ ᱟᱢ ᱥᱟᱹᱨᱤᱭᱟᱜ ᱮᱢ ᱵᱟᱰᱟᱭᱟ᱾ ᱟᱨ ᱥᱟᱹᱨᱤᱭᱟᱜ ᱫᱚ ᱪᱮᱫ ᱠᱟᱱᱟ? ᱱᱚᱣᱟ ᱵᱟᱵᱚᱛ ᱨᱮ ᱮᱦᱚᱵ ᱠᱷᱚᱱ ᱢᱩᱪᱟᱹᱫ ᱦᱟᱹᱵᱤᱡ ᱵᱟᱵᱚᱛ ᱨᱮ ᱟᱢᱤᱧ ᱞᱟᱹᱭᱟᱫ ᱢᱮ, ᱦᱚᱸᱜᱼᱚ ᱠᱟᱱᱟ ᱥᱟᱹᱨᱤᱭᱟᱜ ᱫᱚ᱾ ᱟᱫᱚ ᱦᱮᱸ, ᱟᱢᱮᱢ ᱜᱩᱱᱟᱹᱱᱚᱜ ᱠᱟᱱᱟ ᱱᱩᱠᱩ ᱫᱚ ᱪᱮᱫ ᱞᱮᱠᱟᱱ ᱠᱟᱛᱷᱟ, ᱪᱮᱫ ᱞᱮᱠᱟ ᱠᱚ ᱨᱚᱲᱮᱫ ᱠᱟᱱᱟ, ᱱᱚᱣᱟ ᱫᱚ ᱱᱤᱥᱪᱚᱭ ᱜᱮ ᱯᱚᱨᱤᱵᱚᱨᱛᱚᱱ ᱨᱮᱭᱟᱜ ᱠᱟᱱᱟ, ᱢᱮᱱᱠᱷᱟᱱ ᱯᱚᱨᱤᱵᱚᱨᱛᱚᱱ ᱨᱮᱭᱟᱜ ᱫᱚ ᱵᱟᱝ ᱠᱟᱱᱟ᱾ ᱪᱮᱫᱟᱜ ᱡᱮ ᱢᱚᱱ ᱟᱹᱪᱩᱨ ᱨᱮᱭᱟᱜ ᱠᱟᱛᱷᱟ ᱠᱟᱱᱟ, ᱟᱨ ᱫᱷᱚᱨᱚᱢ ᱵᱚᱫᱚᱞ ᱨᱮᱭᱟᱜ ᱫᱚ ᱠᱟᱛᱷᱟ ᱫᱚ ᱵᱟᱝ ᱠᱟᱱᱟ᱾ ᱢᱚᱛᱞᱚᱵ ᱚᱱᱟ ᱚᱠᱟᱴᱟᱜ ᱮ ᱥᱤᱨᱡᱟᱹᱣ ᱟᱠᱟᱫ, ᱚᱱᱟ ᱡᱤᱱᱤᱥ ᱜᱮ ᱢᱟᱱᱣᱟ ᱠᱚᱫᱚ ᱠᱚ ᱫᱮᱣᱟ ᱥᱮᱣᱟᱣᱟᱜ ᱠᱟᱱᱟ᱾ ᱚᱱᱟ ᱠᱷᱟᱹᱛᱤᱨ ᱛᱮᱜᱮ ᱤᱥᱚᱨ ᱵᱟᱵᱟ ᱫᱚ ᱡᱤᱥᱩ ᱢᱟᱹᱥᱤ ᱠᱩᱞ ᱠᱮᱫᱮᱭᱟ, ᱡᱮᱢᱚᱱ ᱩᱱᱤ ᱨᱮ ᱯᱟᱹᱛᱭᱟᱹᱣ ᱠᱟᱛᱮ ᱡᱮᱢᱚᱱ ᱤᱥᱚᱨ ᱵᱟᱵᱟ ᱴᱷᱮᱱ ᱠᱚ ᱥᱮᱴᱮᱨᱚᱜ᱾ ᱯᱟᱹᱛᱭᱟᱹᱣ ᱨᱮᱭᱟᱜ ᱢᱚᱛᱞᱚᱵ ᱫᱚ ᱪᱮᱫ ᱠᱟᱱᱟ? ᱡᱮ ᱤᱥᱚᱨ ᱵᱟᱵᱟ ᱠᱚ ᱵᱟᱰᱟᱭ, ᱠᱟᱱᱮᱠᱥᱚᱱ ᱠᱚ ᱛᱟᱦᱮᱱ ᱤᱥᱚᱨ ᱵᱟᱵᱟ ᱥᱟᱶᱛᱮ᱾ ᱟᱨ ᱚᱱᱟ ᱫᱚ ᱪᱟᱞᱟᱱ ᱵᱷᱤᱰᱤᱭᱳ ᱠᱚᱨᱮᱧ ᱨᱚᱲ ᱟᱹᱜᱩ ᱟᱠᱟᱫ ᱞᱮᱠᱟᱜᱮ ᱱᱤᱛ ᱦᱚᱸ ᱟᱨᱦᱚᱸ ᱫᱚᱵᱟᱨᱤᱧ ᱨᱚᱲᱮᱫ ᱠᱟᱱᱟ᱾ ᱤᱥᱚᱨ ᱵᱟᱵᱟ ᱫᱚ ᱪᱟᱪᱟᱥᱤᱡ ᱠᱟᱱᱟᱭ, ᱡᱤᱥᱩ ᱢᱟᱹᱥᱤ ᱫᱚᱭ ᱫᱟᱠ ᱱᱟᱹᱲᱤ ᱠᱟᱱᱟᱭ, ᱟᱨ ᱟᱵᱚ ᱫᱚ ᱩᱱᱤ ᱨᱮᱱ ᱰᱟᱹᱨ ᱠᱚ ᱠᱟᱱᱟ ᱵᱚᱱ᱾ ᱟᱵᱚ ᱢᱟᱱᱣᱟ ᱠᱚᱫᱚ ᱤᱥᱚᱨ ᱵᱟᱵᱟ ᱥᱟᱶᱛᱮ ᱡᱚᱲᱟᱣ ᱢᱮᱱᱟᱜ ᱵᱚᱱᱟ᱾ ᱩᱱᱤ ᱵᱟᱰᱟᱭᱮ ᱞᱟᱹᱜᱤᱫ, ᱩᱱᱤ ᱩᱨᱩᱢᱮ ᱞᱟᱹᱜᱤᱫ, ᱩᱱᱤ ᱴᱷᱮᱱ ᱥᱮᱴᱮᱨᱚᱜ ᱞᱟᱹᱜᱤᱫ ᱛᱮ ᱟᱵᱚ ᱪᱮᱫ ᱵᱚᱱ ᱪᱤᱠᱟᱹᱭᱮᱫ ᱠᱟᱱᱟ? ᱤᱥᱚᱨ ᱵᱟᱵᱟ ᱫᱚ ᱫᱷᱟᱹᱨᱛᱤ ᱨᱮ ᱢᱟᱱᱣᱟ ᱱᱩᱱᱟᱹᱜ ᱮ ᱫᱩᱞᱟᱹᱲ ᱠᱮᱫ ᱠᱚᱣᱟ, ᱱᱩᱱᱟᱹᱜ ᱮ ᱫᱩᱞᱟᱹᱲ ᱠᱮᱫ ᱠᱚᱣᱟ, ᱟᱡ ᱨᱮᱱ ᱮᱠᱟᱯᱩᱛ ᱦᱚᱯᱚᱱ ᱢᱟᱱᱣᱟ ᱠᱚ ᱴᱷᱮᱱᱮ ᱠᱩᱞ ᱠᱮᱫᱮᱭᱟ, ᱡᱮᱢᱚᱱ ᱩᱱᱤ ᱨᱮᱠᱚ ᱯᱟᱹᱛᱭᱟᱹᱣ ᱫᱚ ᱡᱟᱭᱡᱩᱜᱽ ᱡᱤᱭᱚᱱ ᱠᱚ ᱧᱟᱢ ᱟᱨ ᱢᱤᱫ ᱫᱤᱱ ᱦᱤᱞᱳᱜ ᱥᱮᱨᱢᱟ ᱨᱟᱡᱽ ᱨᱮᱠᱚ ᱵᱚᱞᱚᱜᱼᱟ᱾ ᱵᱟᱰᱟᱭ ᱦᱚᱪᱚ ᱯᱮ ᱨᱮᱭᱟᱜ ᱠᱟᱛᱷᱟ ᱫᱚ ᱤᱧ ᱟᱯᱮ ᱜᱤᱧ ᱞᱟᱹᱭ ᱟᱯᱮ ᱠᱟᱱᱟ ᱡᱮ ᱟᱯᱮ ᱫᱚ ᱢᱚᱱ ᱟᱹᱪᱩᱨ ᱛᱟᱯᱮ᱾ ᱚᱠᱚᱭ ᱦᱚᱲᱮ ᱢᱮᱱᱟ ᱢᱚᱱ ᱟᱹᱪᱩᱨ ᱫᱚ ᱪᱮᱫ ᱠᱟᱱᱟ? ᱢᱮᱱᱠᱷᱟᱱ ᱢᱚᱱ ᱟᱹᱪᱩᱨ ᱫᱚ ᱫᱷᱚᱨᱚᱢ ᱵᱚᱫᱚᱞ ᱫᱚ ᱵᱟᱝ ᱠᱟᱱᱟ᱾ ᱟᱢᱮ ᱢᱮᱱ ᱫᱟᱲᱮᱭᱟᱜᱼᱟ, "ᱤᱧ ᱡᱤᱥᱩ ᱢᱟᱹᱥᱤ ᱨᱤᱧ ᱯᱟᱹᱛᱭᱟᱹᱣ ᱠᱟᱱᱟ", ᱢᱮᱱᱠᱷᱟᱱ ᱫᱷᱚᱨᱚᱢ ᱫᱚ ᱪᱮᱫᱟᱜ ᱮᱢ ᱵᱚᱫᱚᱞᱟ? ᱫᱷᱚᱨᱚᱢ ᱫᱚ ᱟᱞᱚᱢ ᱵᱚᱫᱚᱞᱟ᱾ ᱪᱮᱫᱟᱜ ᱡᱮ ᱟᱢ ᱚᱠᱟᱴᱟᱜ ᱫᱷᱚᱨᱚᱢ ᱨᱮ ᱢᱮᱱᱟᱢᱟ, ᱚᱱᱟ ᱨᱮᱜᱮ ᱛᱟᱦᱮᱱ ᱢᱮ᱾ ᱟᱨ ᱡᱤᱥᱩ ᱢᱟᱹᱥᱤ ᱜᱮ ᱯᱟᱛᱨᱟᱥᱮ ᱢᱮᱛᱟᱣᱫᱮ ᱛᱟᱦᱮᱸ ᱠᱟᱱᱟ, "ᱪᱟᱹᱴᱟᱹᱱᱤ ᱫᱷᱤᱨᱤ ᱪᱚᱴ ᱨᱮ ᱤᱧᱟᱹᱜ ᱜᱤᱨᱡᱟᱹᱧ ᱵᱮᱱᱟᱣᱟ, ᱟᱨ ᱚᱱᱟ ᱨᱮᱭᱟᱜ ᱫᱮᱠᱷᱵᱷᱟᱞ ᱢᱚᱛᱞᱚᱵ ᱟᱢ ᱡᱤᱭᱚᱱ ᱨᱮᱭᱟᱜ ᱪᱟᱹᱵᱤ ᱠᱟᱹᱴᱷᱤ ᱟᱢ ᱴᱷᱮᱱ ᱛᱟᱦᱮᱱ ᱛᱟᱢᱟ᱾" ᱯᱟᱛᱨᱟᱥᱮ ᱢᱮᱛᱟᱣᱫᱮᱭᱟ, "ᱟᱢ ᱫᱚ ᱱᱤᱛ ᱠᱷᱚᱱ ᱫᱚ ᱥᱤᱢᱚᱱ ᱫᱚ ᱵᱟᱝ, ᱢᱮᱱᱠᱷᱟᱱ ᱟᱢ ᱫᱚ ᱯᱟᱛᱨᱟᱥᱮᱢ ᱧᱩᱢᱩᱜᱚᱜᱼᱟ, ᱢᱮᱛᱟᱜ ᱢᱮ ᱪᱟᱹᱴᱟᱹᱱᱤ᱾" ᱟᱫᱚ ᱴᱷᱤᱠ ᱞᱮᱠᱟ ᱛᱮᱜᱮ ᱟᱵᱚ ᱵᱚᱱ ᱵᱟᱰᱟᱭ ᱫᱟᱲᱮᱭᱟᱜ ᱠᱟᱱᱟ ᱡᱮ ᱠᱷᱨᱤᱥᱴᱟᱱ ᱫᱷᱚᱨᱚᱢ ᱫᱚ ᱚᱸᱰᱮ ᱠᱷᱚᱱ ᱨᱮᱦᱮᱫ ᱠᱟᱱᱟ, ᱡᱮ ᱡᱤᱥᱩ ᱢᱟᱹᱥᱤ ᱫᱚ ᱯᱟᱛᱨᱟᱥᱮ ᱢᱮᱱ ᱦᱚᱪᱚ ᱞᱮᱱ ᱛᱟᱦᱮᱸ ᱠᱟᱱᱟ ᱡᱮ ᱟᱢ ᱫᱚ ᱱᱤᱛ ᱠᱷᱚᱱ ᱫᱚ ᱟᱢ ᱫᱚ ᱥᱤᱢᱚᱱ ᱫᱚ ᱵᱟᱢ ᱧᱩᱢᱩᱜᱚᱜᱼᱟ, ᱟᱢ ᱫᱚᱢ ᱧᱩᱢᱩᱜᱚᱜᱼᱟ ᱯᱟᱛᱨᱟᱥ, ᱢᱮᱛᱟᱜ ᱢᱮ ᱪᱟᱹᱴᱟᱹᱱᱤ᱾ ᱟᱫᱚ ᱴᱷᱤᱠ ᱵᱚᱱ ᱵᱟᱰᱟᱭ ᱫᱟᱲᱮᱭᱟᱜ ᱠᱟᱱᱟ ᱱᱚᱣᱟ ᱠᱷᱨᱤᱥᱴᱟᱱ ᱫᱷᱚᱨᱚᱢ ᱫᱚ ᱠᱮᱴᱮᱡ ᱫᱷᱚᱨᱚᱢ ᱠᱟᱱᱟ ᱟᱨ ᱥᱮ ᱯᱟᱹᱦᱤᱞ ᱠᱷᱚᱱ ᱢᱮᱱᱟᱜᱼᱟ, ᱟᱨ ᱱᱚᱣᱟ ᱫᱚ ᱵᱟᱝ ᱡᱟᱦᱟᱸ ᱞᱮᱠᱟ ᱡᱩᱜᱽ ᱪᱮᱛᱟᱱ ᱡᱩᱜᱽ ᱦᱟᱹᱵᱤᱡ ᱠᱚ ᱛᱟᱦᱮᱱᱟ᱾ ᱪᱮᱫᱟᱜ ᱡᱮ ᱤᱥᱚᱨ ᱵᱟᱵᱟ ᱫᱚ ᱥᱟᱱᱟᱢ ᱠᱚᱭ ᱵᱷᱚᱨ ᱟᱠᱚ ᱠᱟᱱᱟ ᱟᱨ ᱡᱚᱛᱚ ᱦᱚᱲ ᱜᱮ ᱵᱷᱚᱨ ᱟᱵᱚᱱ ᱠᱟᱱᱟᱭ, ᱪᱮᱫᱟᱜ ᱡᱮ ᱩᱱᱤ ᱨᱮᱵᱚᱱ ᱯᱟᱹᱛᱭᱟᱹᱣ ᱟᱠᱟᱱ ᱛᱮ᱾ ᱟᱫᱚ ᱟᱯᱮ ᱯᱮ ᱢᱮᱱ ᱦᱚᱪᱚᱭ ᱠᱮᱫᱟ, ᱡᱩᱫᱤ ᱤᱧᱤᱧ ᱯᱟᱹᱛᱭᱟᱹᱜ ᱠᱷᱟᱡ ᱫᱚ ᱫᱷᱚᱨᱚᱢ ᱦᱚᱸ ᱵᱚᱫᱚᱞ ᱡᱟᱹᱨᱩᱲ ᱛᱤᱧᱟᱹ, ᱢᱮᱱᱠᱷᱟᱱ ᱫᱷᱚᱨᱚᱢ ᱵᱚᱫᱚᱞ ᱫᱚ ᱠᱟᱛᱷᱟ ᱫᱚ ᱵᱟᱭ ᱢᱮᱱᱫᱟ, ᱢᱮᱱᱠᱷᱟᱱ ᱢᱚᱱ ᱟᱹᱪᱩᱨ ᱨᱮᱭᱟᱜ᱾ ᱡᱟᱦᱟᱸᱭ ᱜᱮᱵᱚᱱ ᱯᱟᱹᱛᱭᱟᱹᱜ ᱠᱟᱱ ᱠᱷᱟᱡ ᱫᱚ ᱫᱷᱚᱨᱚᱢ ᱨᱮᱭᱟᱜ ᱠᱟᱛᱷᱟ ᱫᱚ ᱵᱟᱝ ᱦᱤᱡᱩᱜ ᱠᱟᱱᱟ, ᱢᱮᱱᱠᱷᱟᱱ ᱢᱚᱱ ᱟᱹᱪᱩᱨ ᱨᱮᱭᱟᱜ ᱠᱟᱛᱷᱟ ᱦᱤᱡᱩᱜ ᱠᱟᱱᱟ᱾ ᱟᱫᱚ ᱢᱟᱹᱥᱤ ᱨᱮᱱ ᱵᱤᱥᱣᱟᱹᱥᱤ ᱠᱚ, ᱛᱮᱦᱮᱧ ᱫᱚ ᱱᱚᱝᱠᱟ ᱞᱮᱠᱟ ᱛᱮᱵᱚᱱ ᱵᱟᱰᱟᱭ ᱫᱟᱲᱮᱭᱟᱜ ᱠᱟᱱ ᱠᱟᱛᱷᱟ ᱠᱚᱫᱚ ᱟᱵᱚ ᱱᱤᱥᱪᱚᱭ ᱜᱮᱵᱚᱱ ᱵᱩᱡᱷᱟᱹᱣ ᱫᱟᱲᱮᱭᱟᱜ ᱠᱟᱱᱟ᱾ ᱟᱵᱚ ᱫᱚ ᱠᱚᱭ ᱵᱤᱱᱛᱤ, ᱡᱟᱢᱟᱲ ᱟᱨ ᱫᱷᱚᱨᱚᱢ ᱨᱮ ᱠᱮᱴᱮᱡ ᱵᱚᱱ ᱛᱟᱦᱮᱱᱟ᱾ ᱡᱤᱥᱩ ᱢᱟᱹᱥᱤ ᱫᱚ ᱟᱵᱚ ᱠᱚ ᱛᱟᱞᱟᱨᱮ ᱥᱩᱞᱩᱠ ᱮ ᱟᱹᱜᱩ ᱟᱠᱟᱫ ᱞᱮᱠᱟᱜᱮ ᱟᱵᱚ ᱦᱚᱸ ᱮᱴᱟᱜ ᱦᱚᱲ ᱠᱚ ᱥᱟᱶᱛᱮ ᱥᱩᱞᱩᱠ ᱨᱮᱵᱚᱱ ᱛᱟᱦᱮᱱᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾